ᱟᱫᱚ ᱚᱱᱟ ᱤᱭᱟᱹᱛᱮ ᱟᱞᱮ ᱛᱮᱦᱮᱧ ᱞᱮ ᱢᱮᱱ ᱠᱮᱜᱼᱟ, ᱱᱤᱭᱚᱢ ᱱᱤᱛᱤ ᱛᱤᱧ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱠᱷᱚᱱ ᱟᱞᱮ ᱟᱵᱮᱫᱚᱱ ᱞᱮ ᱮᱢᱟᱣᱟᱭᱟ᱾ ᱟᱵᱮᱫᱚᱱ ᱮᱢ ᱠᱟᱛᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱨᱮ ᱟᱞᱮ ᱠᱤᱪᱷᱩ ᱥᱚᱢᱚᱭ ᱞᱮ ᱦᱟᱛᱟᱣ ᱮᱫᱟ᱾ ᱱᱤᱭᱟᱹ ᱨᱮ ᱦᱟᱨᱫᱚᱱᱛᱟ ᱥᱟᱱᱛᱟᱲ ᱯᱟᱨᱜᱟᱱᱟ ᱯᱚᱨᱢᱚᱱᱰᱚᱞ ᱚᱠᱛᱚ ᱨᱮ ᱚᱸᱰᱮ ᱨᱮ ᱠᱟᱹᱱᱩᱱ ᱞᱮᱠᱟᱛᱮ ᱱᱚᱝᱠᱟ ᱚᱸᱰᱮ ᱡᱩᱞᱩᱥ ᱞᱮ ᱫᱤᱥᱚᱢ ᱦᱚᱲ ᱡᱟᱨᱣᱟ ᱠᱟᱛᱮ ᱞᱮ ᱯᱷᱮᱰᱚᱜ ᱠᱟᱱᱟ᱾ ᱥᱚᱨᱠᱟᱨ ᱢᱟ ᱱᱚᱰᱮ ᱦᱤᱡᱩᱜ ᱠᱟᱱ ᱯᱟᱹᱠᱩᱲ ᱨᱮ, ᱞᱮᱠᱤᱱ ᱫᱚᱨᱟᱭᱮᱫ ᱠᱟᱱ ᱜᱮ, ᱞᱮᱠᱤᱱ ᱱᱚᱣᱟ ᱵᱟᱵᱚᱫ ᱛᱮᱢᱟ ᱪᱮᱫ ᱦᱚᱸ ᱵᱟᱭ ᱢᱮᱫ ᱞᱩᱛᱩᱨᱟᱜ ᱠᱟᱱ᱾ ᱥᱚᱨᱠᱟᱨ ᱨᱮᱭᱟᱜ ᱫᱚ ᱱᱤᱭᱟᱹ ᱪᱮᱞᱮᱧᱡᱽ ᱠᱟᱛᱮ ᱤᱧ ᱢᱮᱱᱫᱟ, ᱱᱚᱣᱟ ᱨᱤᱯᱳᱨᱴ ᱨᱮ ᱢᱮᱱᱟᱜ ᱛᱮ ᱰᱤᱥᱤ ᱞᱮ ᱮᱢᱟᱣᱟᱭᱟ᱾ ᱛᱤᱦᱤᱧ ᱢᱮᱭᱟᱝ ᱥᱮᱠ ᱟᱵᱫᱩ ᱥᱟᱵ ᱯᱟᱹᱠᱩᱲ ᱡᱮᱞᱟ ᱨᱮ ᱥᱴᱟᱯ ᱢᱮᱞᱟ ᱠᱟᱫᱟᱭ, ᱪᱳᱨ ᱠᱟ ᱪᱚᱨᱟᱥᱤ ᱠᱟᱱᱟ ᱠᱚ᱾ ᱨᱤᱯᱳᱨᱴ ᱡᱚᱢᱤ ᱟᱹᱠᱷᱨᱤᱧ ᱟᱠᱟᱱᱟ, ᱱᱚᱣᱟ ᱨᱮ ᱨᱤᱯᱳᱨᱴ ᱢᱮᱱᱟᱜᱼᱟ᱾ ᱠᱚᱨᱢᱚᱪᱟᱨᱤ ᱨᱤᱯᱳᱨᱴ ᱠᱟᱛᱮ ᱦᱚᱸ ᱵᱟᱠᱚ ᱤᱱᱠᱩᱭᱟᱨᱤ ᱠᱟᱫᱟ, ᱡᱚᱵᱚᱨᱡᱚᱥᱛᱤ ᱫᱷᱟᱸᱫᱽᱞᱤ ᱠᱟᱛᱮ ᱠᱚ ᱚᱲᱟᱜ ᱟᱠᱟᱫᱟ᱾ ᱟᱫᱚ ᱚᱱᱟ ᱨᱮᱭᱟᱜ ᱛᱤᱦᱤᱧ ᱫᱟᱵᱟᱣ ᱠᱮ ᱥᱟᱛ ᱨᱤᱯᱳᱨᱴ ᱞᱮ ᱤᱫᱤᱭᱮᱫᱟ, ᱮᱢ ᱫᱟᱞᱮ᱾ ᱵᱟᱝ ᱦᱩᱭᱩᱜᱼᱟ, ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱨᱮᱭᱟᱜ ᱥᱚᱨᱠᱟᱨ ᱪᱮᱛᱟᱱ ᱫᱚ ᱵᱟᱝ, ᱠᱟᱹᱱᱩᱱ ᱪᱮᱛᱟᱱ ᱨᱮ ᱥᱴᱮᱯ ᱞᱮ ᱦᱟᱛᱟᱣᱟ᱾ ᱟᱨ ᱵᱟᱭ ᱟᱸᱡᱚᱢ ᱞᱮᱛᱟ ᱯᱮ ᱠᱷᱟᱱ ᱥᱚᱨᱠᱟᱨ, ᱛᱚᱵᱮ ᱪᱮᱫ ᱯᱮ ᱪᱮᱠᱟᱭᱟ ᱚᱱᱛᱮ ᱞᱟᱦᱟ ᱵᱟᱭ ᱟᱸᱡᱚᱢ ᱞᱮᱠᱷᱟᱱ ᱱᱤᱭᱚᱢ ᱞᱮᱠᱟᱛᱮ, ᱢᱟᱱᱮ ᱯᱟᱞᱚᱱ ᱫᱟᱠᱚ ᱪᱮᱫ ᱞᱮᱠᱟ, ᱟᱞᱮ ᱫᱷᱟᱨᱱᱟ ᱯᱨᱚᱫᱚᱨᱥᱚᱱ ᱞᱮ ᱫᱩᱲᱩᱵᱼᱟ᱾ ᱟᱨᱚ ᱨᱮᱞᱤ ᱦᱩᱭᱩᱜᱼᱟ᱾ ᱦᱮᱸ, ᱱᱤᱭᱚᱢ ᱠᱟᱹᱱᱩᱱ ᱞᱮᱠᱟᱛᱮ ᱫᱷᱟᱨᱱᱟ ᱯᱨᱚᱫᱚᱨᱥᱚᱱ ᱞᱮ ᱫᱩᱲᱩᱵᱼᱟ᱾ ᱟᱨ ᱟᱭᱢᱟ ᱱᱚᱣᱟ ᱥᱟᱨᱦᱟᱣ᱾ ᱥᱚᱛᱟ ᱠᱷᱚᱱ ᱦᱚᱸᱞᱮ ᱵᱚᱫᱚᱞᱮᱭᱟ ᱞᱮ᱾ ᱟᱢᱟᱜ ᱥᱟᱶ ᱩᱯᱨᱩᱢ ᱫᱚ ᱪᱮᱫ? ᱤᱧᱟᱹᱜ ᱫᱚ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱨᱮᱱ ᱡᱷᱟᱲᱠᱷᱚᱸᱰ ᱯᱚᱱᱚᱛ ᱯᱟᱨᱜᱟᱱᱟ ᱠᱟᱹᱱᱟᱹᱧ᱾ ᱟᱨ ᱚᱱᱟ ᱤᱭᱟᱹᱛᱮ ᱤᱧ ᱦᱚᱸ ᱛᱮᱦᱮᱧ ᱥᱚᱢᱟᱡᱽ ᱨᱮ ᱞᱟᱹᱜᱤᱫ ᱛᱮ, ᱠᱟᱹᱱᱩᱱ ᱨᱮ ᱞᱟᱹᱜᱤᱫ ᱛᱮ ᱡᱟᱦᱟᱸ ᱨᱮᱧ ᱟᱬᱜᱚ ᱟᱠᱟᱱ ᱛᱟᱵᱚᱱᱟ᱾ ᱢᱟ ᱱᱤᱭᱟᱹ ᱠᱚ ᱢᱮᱱ ᱠᱟᱛᱮ᱾ ᱵᱷᱟᱨᱚᱛ ᱡᱟᱠᱟᱛ ᱱᱚᱜᱼᱚᱭ ᱛᱮᱦᱮᱧ ᱯᱟᱹᱠᱩᱲ ᱨᱮ ᱢᱤᱱᱟᱹᱧᱟ ᱟᱨ ᱱᱚᱰᱮ ᱨᱮᱞᱤ ᱦᱩᱭᱩᱜ ᱠᱟᱱᱟ᱾ ᱧᱮᱞ ᱫᱟᱲᱮᱭᱟᱜ ᱠᱟᱱᱟ ᱯᱮ, ᱛᱟᱭᱚᱢ ᱛᱮ ᱟᱭᱢᱟ ᱦᱚᱲ ᱢᱮᱱᱟᱜ ᱠᱚᱣᱟ᱾ ᱟᱨ ᱱᱚᱣᱟ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱠᱷᱚᱱ ᱦᱩᱭᱩᱜ ᱠᱟᱱᱟ᱾ ᱟᱨ ᱱᱚᱜᱼᱚᱭ ᱧᱮᱞ ᱫᱟᱲᱮᱭᱟᱜ ᱠᱟᱱᱟ ᱯᱮ᱾ जेकेएम कॉलेज के छात्रों पर लगी सभी धाराओं को हटाना होगा। जेकेएम कॉलेज के छात्रों पर लगी सभी धाराओं को हटाना होगा। दोषियों के ऊपर कानूनी कार्रवाई करना होगा। दोषियों के ऊपर कानूनी कार्रवाई करना होगा। ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱡᱤᱛᱠᱟᱹᱨ᱾ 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 जेकेएम कॉलेज पर लगी सभी धाराओं।